ᱞᱩᱵᱟᱹᱭᱟᱹ ᱡᱤᱣᱱᱤ ᱨᱟᱱᱤ ᱱᱟᱝ ᱠᱷᱩᱠᱷᱟᱞᱟᱢᱱᱟᱹ ᱚᱨᱟᱭ ᱞᱩᱵᱟᱹᱭᱟᱹ ᱜᱟᱨᱵᱟᱱᱤ ᱵᱤᱭᱟᱹ ᱱᱟᱝᱠᱷᱟ᱾ ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱭᱩᱴᱤᱭᱩᱵ ᱪᱮᱱᱮᱞ ᱥᱟᱱᱟᱢ ᱠᱚ ᱟᱛᱟᱝ ᱫᱟᱨᱟᱢ ᱯᱮ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱥᱟᱱᱟᱢ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ, ᱟᱨ ᱤᱧ ᱦᱚᱸ ᱟᱹᱰᱤ ᱯᱷᱟᱱᱴᱟᱥᱴᱤᱠ ᱟᱨ ᱟᱹᱰᱤ ᱡᱟᱵᱚᱨᱡᱟᱥᱛ ᱜᱮ ᱢᱤᱱᱟᱹᱧᱟ᱾ ᱪᱮᱫᱟᱜ ᱪᱚᱝ ᱤᱧ ᱞᱟᱭᱤᱯᱷ ᱨᱮᱱᱟᱜ ᱯᱟᱹᱦᱤᱞ ᱫᱤᱱ ᱠᱟᱱᱟ, ᱚᱠᱟᱴᱟᱜ ᱫᱚ ᱛᱮᱦᱮᱧ ᱫᱚ ᱵᱟᱯᱞᱟ ᱨᱮᱱ ᱚᱠᱚᱭᱴᱟᱜ ᱫᱚ ᱠᱚᱲᱟ ᱠᱚ ᱛᱟᱦᱮᱸ, ᱢᱟᱱᱮ ᱪᱮ ᱡᱟᱶᱟᱭ ᱠᱚ ᱛᱟᱦᱮᱱᱟ, ᱱᱟᱣᱟ ᱡᱟᱶᱟᱭ, ᱛᱚᱵᱮ ᱩᱱᱤ ᱨᱮᱱ ᱤᱧ ᱫᱚ ᱥᱚᱸᱜᱮᱧ ᱦᱩᱭᱩᱜ ᱠᱟᱱᱟ᱾ ᱟᱫᱚ ᱱᱚᱰᱮ ᱠᱚᱠᱨᱟᱡᱷᱟᱨ ᱨᱮ ᱢᱤᱱᱟᱹᱧᱟ, ᱟᱫᱚ ᱵᱟᱯᱞᱟ ᱫᱚ ᱦᱩᱭᱩᱜ ᱠᱟᱱᱟ ᱢᱮᱪᱚᱜᱼᱟ᱾ ᱟᱫᱚ ᱱᱚᱜᱼᱚᱭ ᱛᱤᱱᱤᱭᱟᱞᱤ ᱠᱷᱚᱱ ᱱᱚᱛᱮ ᱯᱩᱨᱩᱵ ᱥᱮᱫ ᱰᱟᱦᱟᱨᱤᱧ ᱦᱮᱡ ᱮᱱᱟ᱾ ᱟᱫᱚ ᱫᱮᱞᱟ ᱦᱟᱱᱛᱮ ᱥᱩᱨ ᱧᱚᱜ ᱨᱮᱜᱮ ᱢᱮᱱᱟᱜᱼᱟ᱾ ᱟᱫᱚ ᱫᱮᱞᱟᱧ ᱛᱤᱭᱳᱜ ᱠᱮᱫᱟ᱾ ᱟᱫᱚ ᱫᱮᱞᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫ ᱞᱮᱠᱟ ᱠᱚ ᱵᱟᱯᱞᱟᱜᱼᱟ ᱚᱱᱟᱧ ᱞᱟᱹᱭ ᱟᱵᱚᱱᱟ ᱦᱟᱸᱜ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱛᱚᱵᱮᱧ ᱛᱤᱭᱳᱜ ᱮᱱᱟ ᱡᱟᱭᱜᱟ ᱛᱮ, ᱟᱫᱚ ᱫᱮᱞᱟ ᱦᱟᱱᱛᱮᱧ ᱵᱚᱞᱚ ᱞᱮᱱ ᱜᱮ ᱱᱤᱛᱚᱜ ᱫᱚ᱾ ᱟᱫᱚ ᱱᱤᱛᱚᱜ ᱫᱚ ᱨᱩᱢ ᱛᱮᱧ ᱵᱚᱞᱚ ᱴᱷᱤᱠ ᱮᱱᱟ᱾ ᱟᱫᱚ ᱦᱚᱸᱜᱼᱚᱭ ᱞᱤᱧ ᱥᱟᱯᱲᱟᱜ ᱟᱹᱞᱤᱧ᱾ ᱟᱫᱚ ᱱᱟᱣᱟ ᱱᱩᱠᱩ ᱠᱚ ᱦᱮᱡ ᱴᱷᱤᱠ ᱠᱟᱱᱟ, ᱟᱫᱚ ᱠᱚ ᱨᱟᱠᱟᱵ ᱤᱫᱤ ᱠᱟᱱᱟ᱾ ᱟᱪᱪᱷᱟ, ᱱᱤᱛᱚᱜ ᱫᱚ ᱨᱮᱰᱤ ᱴᱷᱤᱠ ᱠᱟᱱᱟ ᱛᱷᱚᱨ᱾ ᱦᱮᱸ, ᱟᱫᱚ ᱛᱚᱵᱮ ᱠᱷᱟᱱ ᱵᱟᱱᱟ ᱦᱚᱲ ᱞᱤᱧ ᱥᱟᱯᱲᱟᱣ ᱮᱱᱟ᱾ ᱟᱫᱚ ᱱᱩᱭ ᱢᱮᱱᱟᱭᱟ ᱥᱩᱨ ᱨᱮ᱾ ᱱᱟᱣᱟ ᱡᱟᱶᱟᱭ ᱫᱚ ᱛᱷᱚᱲᱟ ᱜᱟᱱᱮ ᱞᱟᱡᱟᱣ ᱧᱚᱜᱚᱜ ᱠᱟᱱᱟ ᱡᱟᱹᱱᱤᱡ᱾ ᱟᱫᱚ ᱦᱟᱱᱛᱮ ᱨᱮ ᱵᱟᱹᱦᱩ ᱠᱩᱲᱤ ᱢᱮᱱᱟᱭᱟ, ᱢᱟᱱᱮ ᱟᱹᱜᱩ ᱴᱷᱤᱠ ᱠᱟᱫᱮᱭᱟ᱾ ᱟᱫᱚ ᱱᱚᱣᱟ ᱫᱚ ᱦᱩᱭᱩᱜ ᱠᱟᱱᱟ ᱢᱮᱪᱚᱜ ᱠᱚᱣᱟᱜ ᱵᱟᱯᱞᱟ᱾ ᱟᱫᱚᱧ ᱩᱫᱩᱜ ᱟᱵᱚᱱᱟ ᱪᱮᱫ ᱞᱮᱠᱟ ᱠᱚ ᱵᱟᱯᱞᱟᱜᱼᱟ᱾ ᱪᱮᱫᱟᱜ ᱪᱚᱝ ᱵᱟᱹᱦᱩ ᱫᱚ ᱚᱞᱨᱮᱰᱤ ᱟᱹᱜᱩ ᱴᱷᱤᱠ ᱟᱠᱟᱱᱟᱭ, ᱩᱱ ᱦᱤᱞᱳᱜ ᱜᱮ ᱟᱹᱜᱩ ᱴᱷᱤᱠ᱾ ᱟᱫᱚ ᱛᱮᱦᱮᱧ ᱫᱚ ᱱᱩᱭ ᱠᱚᱲᱟᱣᱟᱜ ᱚᱲᱟᱜ ᱨᱮᱜᱮ ᱛᱮᱦᱮᱧ ᱫᱚ ᱵᱟᱯᱞᱟ ᱫᱚ ᱦᱩᱭᱩᱜᱼᱟ᱾ ᱟᱫᱚ ᱛᱮᱦᱮᱧ ᱫᱚ ᱤᱥᱟᱹᱭ ᱠᱟᱱᱛᱮ ᱛᱮᱦᱮᱧ ᱫᱚ ᱜᱟᱹᱨᱡᱟᱹ ᱨᱮ ᱪᱟᱞᱟᱜ ᱦᱩᱭᱩᱜᱼᱟ᱾ ᱟᱫᱚ ᱫᱮᱞᱟ ᱦᱟᱸᱜ ᱱᱤᱛᱚᱜ ᱜᱟᱹᱨᱡᱟᱹ ᱥᱮᱫ ᱜᱮᱵᱚᱱ ᱪᱟᱞᱟᱜᱼᱟ᱾ ᱟᱨ ᱱᱩᱠᱩ ᱫᱚᱠᱚ ᱦᱩᱭᱩᱜ ᱠᱟᱱᱟ ᱦᱟᱸᱜ ᱵᱟᱦᱟ ᱤᱫᱤ ᱠᱚ, ᱱᱩᱠᱩ ᱫᱚᱠᱚ ᱢᱮᱛᱟ ᱠᱚᱣᱟ ᱯᱷᱞᱟᱣᱟᱨ ᱜᱟᱨᱞ᱾ ᱟᱫᱚ ᱛᱟᱭᱱᱚᱢ ᱛᱮ ᱦᱟᱸᱜ ᱵᱚᱱ ᱧᱮᱞ ᱠᱚᱣᱟ᱾ ᱛᱮᱞᱮ ᱪᱟᱞᱟᱜ ᱠᱟᱱᱟ᱾ ᱟᱫᱚ ᱫᱮᱞᱟ ᱦᱟᱱᱛᱮ ᱜᱟᱹᱨᱡᱟᱹ ᱚᱲᱟᱜ ᱥᱮᱫ ᱜᱮᱵᱚᱱ ᱢᱚᱦᱰᱟ ᱞᱮᱱ ᱜᱮ᱾ ᱜᱤᱨᱡᱟᱹ ᱚᱲᱟᱜ ᱛᱤᱭᱟᱹᱜ ᱠᱟᱛᱮ ᱵᱚᱞᱚᱜ ᱞᱟᱦᱟᱨᱮ ᱵᱟᱨᱦᱮ ᱨᱮ ᱢᱤᱫ ᱜᱷᱟᱹᱲᱤ ᱠᱚᱭ ᱠᱟᱛᱮ ᱜᱮ ᱦᱟᱸᱜ ᱞᱮ ᱵᱚᱞᱚᱜᱼᱟ ᱵᱷᱤᱛᱨᱤ ᱥᱮᱫ᱾ ᱱᱟᱣᱟ ᱵᱟᱹᱦᱩ ᱨᱮᱱ ᱟᱯᱟᱛ ᱫᱚ ᱟᱡᱨᱮᱱ ᱠᱩᱲᱤᱭᱟᱜ ᱛᱤ ᱥᱟᱵ ᱠᱟᱛᱮ ᱟᱹᱜᱩ ᱠᱮᱫᱮᱭᱟ, ᱱᱟᱣᱟ ᱡᱟᱶᱟᱭ ᱥᱩᱨ ᱨᱮᱭ ᱫᱩᱲᱩᱵ ᱠᱮᱫᱮᱭᱟ ᱜᱤᱨᱡᱟᱹ ᱚᱲᱟᱜ ᱨᱮ᱾ ᱛᱚᱵᱮ ᱱᱤᱛᱚᱜ ᱫᱚ ᱜᱤᱨᱡᱟᱹ ᱮᱦᱚᱵ ᱮᱱᱟ, ᱟᱨ ᱚᱠᱚᱭ ᱛᱤᱸᱜᱩ ᱟᱠᱟᱱ ᱩᱱᱤ ᱫᱚᱭ ᱦᱩᱭᱩᱜ ᱠᱟᱱᱟ ᱥᱚᱨᱠᱟᱨ ᱥᱮᱫ ᱠᱷᱚᱱ ᱦᱚᱸ ᱞᱟᱭᱥᱮᱱᱥ ᱢᱮᱱᱟᱜ ᱛᱟᱭᱟ ᱜᱤᱨᱡᱟᱹ ᱚᱲᱟᱜ ᱨᱮ ᱵᱟᱯᱞᱟᱭ ᱮᱢᱟᱣ ᱠᱚ ᱞᱟᱹᱜᱤᱫ᱾ ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱱᱟᱣᱟ ᱵᱟᱹᱦᱩ ᱡᱟᱶᱟᱭ ᱩᱱᱠᱤᱱ ᱢᱩᱫᱟᱹᱢ ᱠᱤᱱ ᱦᱚᱨᱚᱜᱟ ᱟᱨ ᱠᱤᱱ ᱥᱩᱦᱤᱭᱟ᱾ ᱛᱚᱵᱮ ᱱᱟᱣᱟ ᱵᱟᱹᱦᱩ ᱡᱟᱶᱟᱭ ᱫᱚ ᱠᱤᱨᱭᱟᱹ ᱠᱤᱱ ᱦᱟᱛᱟᱣ ᱠᱮᱫᱟ ᱡᱮ ᱡᱩᱜᱽ ᱡᱩᱜᱽ ᱫᱷᱟᱹᱵᱤᱡ ᱠᱤᱱ ᱫᱩᱞᱟᱹᱲ ᱡᱚᱝᱟᱱᱟ ᱟᱨ ᱠᱤᱱ ᱛᱟᱦᱮᱱᱟ ᱥᱟᱶᱛᱮ᱾ ᱟᱨ ᱤᱱᱟᱹ ᱛᱟᱭᱚᱢ ᱢᱩᱫᱟᱹᱢ ᱠᱤᱱ ᱦᱚᱨᱚᱜ ᱵᱚᱫᱚᱞ ᱠᱮᱫᱟ ᱟᱨ ᱵᱷᱚᱨ ᱠᱤᱱ ᱦᱟᱛᱟᱣ ᱠᱮᱫᱟ᱾ ᱟᱨ ᱵᱷᱚᱨ ᱦᱟᱛᱟᱣ ᱛᱟᱭᱱᱚᱢ ᱠᱷᱟᱱ ᱜᱮ ᱩᱱᱠᱤᱱ ᱫᱚ ᱡᱟᱭ, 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 ᱟᱨ ᱱᱤᱛᱚᱜ ᱫᱚᱠᱤᱱ ᱥᱩᱦᱤ ᱠᱮᱫᱟ ᱚᱠᱟᱴᱟᱜ ᱫᱚ ᱢᱮᱨᱤᱡᱽ ᱥᱟᱨᱴᱤᱯᱷᱤᱠᱮᱴ, ᱚᱱᱟᱨᱮ ᱡᱟᱶᱟᱭ ᱞᱟᱦᱟ, ᱛᱟᱭᱱᱚᱢ ᱛᱮᱫᱚ ᱱᱟᱣᱟ ᱵᱟᱹᱦᱩ ᱞᱟᱦᱟ᱾ ᱤᱱᱟᱹ ᱠᱟᱛᱮ ᱫᱚ ᱵᱟᱱᱟᱨ ᱜᱤᱨᱡᱟᱹ ᱥᱮᱫ ᱠᱷᱚᱱ ᱜᱮ ᱢᱩᱨᱚᱵᱤ ᱠᱚᱠᱚ ᱥᱩᱦᱤᱭᱟ᱾ ᱟᱨ ᱤᱱᱟᱹ ᱠᱟᱛᱮ ᱫᱚ ᱩᱱᱠᱤᱱ ᱫᱚ ᱩᱱᱤ ᱨᱮᱵᱷᱟᱨᱮᱱᱰ ᱥᱮᱫ ᱠᱷᱚᱱ ᱚᱱᱟ ᱥᱟᱨᱴᱤᱯᱷᱤᱠᱮᱴ ᱦᱟᱛᱟᱣ ᱥᱮᱫ ᱛᱮ ᱵᱷᱚᱨ ᱠᱤᱱ ᱟᱛᱟᱝ ᱠᱮᱫᱟ᱾ ᱟᱨ ᱱᱤᱛᱚᱜ ᱧᱮᱞ ᱯᱮ ᱛᱤᱱᱟᱹᱜ ᱯᱷᱳᱴᱳᱜᱨᱟᱯᱷᱟᱨ ᱱᱤᱛᱚᱜ ᱫᱚᱠᱚ ᱨᱮᱰᱤ ᱟᱠᱟᱱᱟ ᱩᱱᱠᱤᱱ ᱯᱷᱳᱴᱳ ᱠᱤᱱ ᱞᱟᱹᱜᱤᱫ᱾ ᱱᱤᱛᱚᱜ ᱫᱚ ᱜᱤᱨᱡᱟᱹ ᱠᱷᱚᱱ ᱚᱲᱟᱜ ᱛᱮᱞᱮ ᱪᱟᱞᱟᱜᱼᱟ᱾ ᱟᱫᱚ ᱫᱮᱞᱟ ᱚᱲᱟᱜ ᱥᱮᱫ ᱨᱮ ᱟᱨᱦᱚᱸ ᱪᱮᱫ ᱞᱮᱠᱟ ᱠᱚ ᱫᱟᱨᱟᱢ ᱞᱮ ᱦᱟᱸᱜ ᱚᱱᱟ ᱵᱚᱱ ᱧᱮᱞᱟ᱾ ᱟᱫᱚ ᱩᱱᱠᱤᱱ ᱱᱟᱣᱟ ᱵᱟᱹᱦᱩ ᱡᱟᱶᱟᱭ ᱠᱩᱲᱤ ᱱᱤᱛ ᱨᱮᱜᱮᱧ ᱠᱩᱞᱤ ᱞᱮᱠᱤᱱ ᱜᱮ ᱪᱮᱫ ᱞᱮᱠᱟ ᱠᱤᱱ ᱟᱹᱭᱠᱟᱹᱣ ᱮᱫᱟ᱾ ᱟᱪᱪᱷᱟ ᱥᱟᱨ, ᱵᱚᱞᱚ, ᱠᱮᱥᱟ ᱞᱟᱜᱽ ᱨᱟᱦᱟ ᱦᱟᱭ ᱟᱡᱽ? अच्छा लगा है सर, पूरा। हाँ? पूरा अच्छा लगा है। और हाँ, ब्राइड को कैसे लग रहे हैं? Finally. Finally. We are together. Yes. And they will be together forever. जैसे कि बोलते हैं ना, सात जन्मों तक, सिर्फ सात जन्मों ही नहीं, और कोई जन्मों, कई जन्मों तक, जन्म जन्म तक। ᱮᱭ, ᱱᱩᱠᱩ ᱫᱚ ᱛᱷᱚᱲᱟ ᱠᱚ ᱫᱟᱨᱟᱢᱮᱫ ᱞᱮᱭᱟ ᱵᱚᱞᱮ᱾ ᱨᱚ, ᱵᱤᱵᱟᱨᱟ ᱯᱷᱩᱡᱩᱵ ᱛᱷᱟᱱᱟᱝᱟ᱾ ᱵᱤᱵᱟᱨᱟ ᱯᱷᱩᱡᱩᱵ ᱱᱟᱝᱟ᱾ ᱥᱚᱜᱚᱭ ᱦᱩᱭᱩᱜᱼᱟ, ᱛᱟᱭᱱᱚᱢ ᱛᱮ ᱮᱱᱮᱡ ᱦᱩᱭᱩᱜᱼᱟ ᱯᱩᱨᱟᱹ᱾ ᱛᱚᱵᱮ ᱚᱲᱟᱜ ᱨᱩ ᱛᱤᱭᱳᱜ ᱠᱷᱚᱱ ᱜᱮ ᱪᱮᱫᱟᱜ ᱪᱚᱝ ᱠᱤᱱ ᱵᱟᱯᱞᱟᱭᱮᱱᱟ ᱱᱤᱛᱚᱜ ᱫᱚ᱾ ᱛᱚᱵᱮ ᱩᱱᱠᱤᱱ ᱫᱟᱨᱟᱢ ᱠᱤᱱ ᱞᱟᱹᱜᱤᱫ ᱟᱭᱢᱟ ᱦᱚᱲ ᱠᱚ ᱦᱮᱡ ᱡᱟᱨᱣᱟᱭᱮᱱᱟ᱾ ᱱᱤᱛᱚᱜ ᱫᱚ ᱛᱟᱲᱟᱢ ᱛᱮᱜᱮ ᱞᱮ ᱢᱚᱦᱰᱟᱣ ᱠᱟᱱᱟ ᱚᱲᱟᱜ ᱥᱮᱫ ᱜᱮ᱾ ᱟᱨ ᱡᱟᱹᱨᱩᱲ ᱠᱚᱢᱮᱱᱴ ᱛᱟᱵᱚᱱ ᱯᱮ ᱥᱮ ᱟᱯᱮ ᱨᱮᱱ ᱵᱚᱭᱦᱟ ᱵᱟᱝ ᱪᱮᱫ ᱞᱮᱠᱟᱭ ᱧᱮᱞᱚᱜ ᱠᱟᱱ ᱛᱟᱵᱚᱱ᱾ ᱟᱨ ᱤᱱᱟᱹ ᱠᱟᱛᱮ ᱱᱚᱣᱟ ᱠᱳᱠᱨᱟᱡᱷᱟᱨ ᱰᱤᱥᱴᱨᱤᱠᱴ ᱨᱮᱫᱚ ᱱᱚᱣᱟ ᱚᱱᱠᱟ ᱯᱷᱟᱥᱴ ᱴᱟᱭᱤᱢ ᱦᱩᱭᱩᱜ ᱠᱟᱱᱟ᱾ ᱪᱮᱫᱟᱜ ᱪᱚᱝ ᱱᱟᱣᱟ ᱡᱟᱶᱟᱭ ᱫᱚᱭ ᱦᱩᱭᱩᱜ ᱠᱟᱱᱟ ᱵᱳᱰᱳ ᱟᱨ ᱩᱱᱤ ᱵᱳᱰᱳ ᱨᱮᱱ ᱵᱟᱵᱽᱲᱮ ᱫᱚᱭ ᱦᱩᱭᱩᱜ ᱠᱟᱱᱟ ᱥᱟᱱᱛᱟᱞ᱾ ᱛᱚᱵᱮ ᱱᱚᱝᱠᱟ ᱡᱩᱫᱤ ᱯᱮ ᱟᱸᱡᱚᱢ ᱟᱠᱟᱫ ᱠᱷᱟᱡ ᱱᱚᱣᱟ ᱠᱳᱠᱨᱟᱡᱷᱟᱨ ᱥᱮ ᱟᱥᱟᱢ ᱨᱮ, ᱡᱟᱹᱨᱩᱲ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱱᱚᱜᱼᱚᱭ ᱜᱮᱴ ᱛᱮᱞᱮ ᱛᱤᱭᱳᱜ ᱠᱮᱫᱟ ᱦᱟᱸᱜ ᱱᱚᱰᱮ᱾ ᱛᱚᱵᱮ ᱚᱱᱮ ᱠᱟᱜᱚᱡᱽ ᱠᱚ ᱫᱚᱦᱚ ᱠᱮᱫ, ᱱᱚᱣᱟ ᱨᱮᱫᱚ ᱠᱚ ᱚᱞ ᱠᱟᱫᱟ 2000 ᱵᱟᱝᱠᱷᱟᱱ ᱫᱚ ᱵᱚᱞᱮ ᱵᱟᱠᱚ ᱵᱚᱞᱚ ᱦᱚᱪᱚᱭᱮᱠᱤᱱᱟ᱾ ᱛᱚᱵᱮ ᱱᱟᱣᱟ ᱡᱟᱶᱟᱭ ᱠᱚᱲᱟ ᱪᱮᱫ ᱩᱯᱟᱹᱭ, 2000 ᱫᱚ ᱮᱢᱚᱜ ᱜᱮ ᱡᱟᱹᱨᱩᱲᱟᱭᱟ ᱱᱤᱛᱚᱜ ᱫᱚ᱾ ᱛᱚᱵᱮ ᱱᱤᱛᱚᱜ ᱫᱚ ᱯᱚᱭᱥᱟ ᱮᱢ ᱠᱟᱛᱮ ᱩᱱᱠᱤᱱ ᱱᱟᱣᱟ ᱵᱟᱹᱦᱩ ᱡᱟᱶᱟᱭᱟᱜ ᱡᱟᱸᱜᱟ ᱠᱚ ᱟᱹᱨᱩᱵ ᱛᱟᱹᱠᱤᱱᱟ ᱟᱨ ᱛᱚᱵᱮ ᱠᱷᱟᱱ ᱦᱟᱱᱛᱮ ᱠᱚ ᱵᱚᱞᱚ ᱦᱚᱪᱚ ᱠᱤᱱᱟ᱾ ᱟᱫᱚ ᱤᱱᱠᱟᱹᱛᱮ ᱱᱤᱛᱚᱜ ᱫᱚ ᱦᱟᱱᱮ ᱦᱟᱱᱛᱮ ᱠᱷᱚᱱ ᱱᱤᱛᱚᱜ ᱫᱚ ᱵᱷᱤᱛᱨᱤ ᱥᱮᱫ ᱞᱮ ᱵᱚᱞᱚᱭᱮᱱᱟ ᱱᱚᱛᱮ᱾ ᱟᱫᱚ ᱦᱟᱱᱛᱮ ᱨᱮ ᱫᱩᱲᱩᱵᱚᱜ ᱦᱩᱭᱩᱜᱼᱟ᱾ ᱛᱚᱵᱮ ᱱᱤᱛᱚᱜ ᱱᱚᱰᱮ ᱟᱨᱦᱚᱸ ᱨᱩᱢ ᱨᱮᱦᱚᱸ ᱵᱟᱠᱚ ᱵᱚᱞᱚ ᱦᱚᱪᱚᱜ ᱠᱟᱱᱟ᱾ ᱠᱟᱜᱚᱡᱽ ᱠᱚ ᱠᱩᱞ ᱠᱟᱫᱟ ᱡᱮ 1500 ᱴᱟᱠᱟ ᱡᱟᱹᱨᱩᱲᱟ ᱱᱚᱰᱮ ᱵᱚᱞᱚᱜ ᱞᱟᱹᱜᱤᱫ᱾ ᱛᱚᱵᱮ ᱠᱷᱟᱱ 500 ᱞᱮ ᱮᱢᱟ ᱠᱚ ᱠᱟᱱᱟ, ᱵᱟᱠᱚ ᱢᱟᱱᱟᱜ ᱠᱟᱱᱟ᱾ 1000 ᱮᱢᱟᱣᱟᱜ ᱠᱚ ᱨᱮᱦᱚᱸ ᱵᱟᱠᱚ ᱢᱟᱱᱟᱜ ᱠᱟᱱᱟ᱾ 1500 ᱜᱮ ᱱᱚᱰᱮ ᱮᱢ ᱦᱩᱭᱱᱟ, ᱛᱚᱵᱮ ᱥᱮ ᱱᱩᱠᱤᱱ ᱵᱟᱹᱦᱩ ᱡᱟᱶᱟᱭ ᱠᱤᱱ ᱵᱚᱞᱚ ᱯᱟᱲᱟᱜᱼᱟ᱾ 1 minute ᱫᱮ᱾ ᱫᱮ, ᱢᱚᱥᱟ, ᱢᱚᱥᱟ, ᱢᱚᱥᱟ ᱱᱟᱝᱜᱚ᱾ ᱟᱫᱚ ᱤᱧᱟᱹᱜ ᱥᱟᱯᱲᱟᱣ ᱫᱚ ᱱᱤᱭᱟᱹ ᱟᱨ ᱱᱤᱭᱟᱹ ᱜᱮ ᱛᱟᱦᱮᱱ ᱠᱟᱱᱟ᱾ ᱟᱫᱚ ᱡᱟᱶᱟᱭ ᱠᱚᱲᱟ ᱟᱨ ᱵᱟᱹᱦᱩ ᱠᱩᱲᱤ ᱟᱫᱚ ᱡᱩᱫᱟᱹᱜ ᱠᱟᱱᱟ᱾ ᱟᱫᱚ ᱩᱱᱠᱤᱱᱟᱜ ᱤᱧ ᱩᱫᱩᱜ ᱟᱵᱚᱱᱟ᱾ ᱟᱫᱚ ᱱᱤᱛᱚᱜ ᱫᱚ ᱠᱮᱠ ᱠᱚ ᱜᱮᱫ ᱞᱟᱹᱜᱤᱫ ᱱᱮᱛᱟᱨ ᱱᱤᱭᱚᱢ ᱠᱟᱱᱟ, ᱚᱱᱟ ᱫᱚ ᱱᱤᱡᱮᱨᱟᱜ ᱤᱪᱪᱷᱟ ᱛᱮ᱾ ᱟᱫᱚ ᱫᱮᱞᱟ ᱚᱱᱟ ᱵᱚᱱ ᱧᱮᱞ ᱠᱟᱜ ᱞᱮᱜᱮ᱾ ᱦᱚᱸᱜᱼᱚᱭ ᱱᱤᱛᱚᱜ ᱠᱮᱠ ᱫᱚ ᱥᱟᱢᱟᱝ ᱴᱷᱤᱠ ᱮᱱᱟ ᱟᱨ ᱱᱤᱛᱚᱜ ᱫᱚ ᱠᱷᱟᱹᱞᱤ ᱜᱮᱫ ᱜᱮ ᱵᱟᱹᱠᱤ᱾ ᱟᱨ ᱱᱟᱣᱟ ᱵᱟᱹᱦᱩ ᱡᱟᱶᱟᱭ ᱫᱚ ᱱᱚᱛᱮ ᱨᱮᱠᱤᱱ ᱫᱩᱲᱩᱵ ᱠᱟᱱᱟ, ᱩᱱᱤ ᱵᱚᱫᱚᱞ ᱰᱨᱮᱥ ᱠᱤᱱ ᱵᱚᱫᱚᱞ᱾ ᱟᱨ ᱵᱟᱹᱦᱩ ᱠᱩᱲᱤ ᱚᱠᱟᱴᱟᱜ ᱮ ᱦᱚᱨᱚᱜ ᱟᱠᱟᱫ, ᱚᱱᱟ ᱫᱚᱠᱚ ᱢᱮᱛᱟᱜᱼᱟ ᱫᱚᱠᱷᱚᱱᱟ᱾ ᱵᱚᱰᱚ ᱰᱨᱮᱥ, ᱵᱚᱰᱚ ᱴᱨᱮᱰᱤᱥᱚᱱᱟᱞ ᱰᱨᱮᱥ ᱠᱟᱱᱟ, ᱚᱱᱟ ᱫᱚᱠᱚ ᱢᱮᱛᱟᱜᱼᱟ ᱫᱚᱠᱷᱚᱱᱟ᱾ ᱟᱨ ᱚᱠᱟᱴᱟᱜ ᱫᱚ ᱵᱟᱹᱦᱩ ᱠᱩᱲᱤ ᱵᱟᱸᱫᱮ ᱟᱠᱟᱫ, ᱚᱱᱟ ᱫᱚ ᱫᱟᱢ ᱫᱚ ᱦᱩᱭᱩᱜ ᱠᱟᱱᱟ 30,000 ᱴᱟᱠᱟ ᱨᱮᱱᱟᱜ ᱵᱟᱸᱫᱮ ᱟᱠᱟᱫ᱾ ᱵᱟᱯ ᱨᱮ, ᱵᱟᱯ ᱨᱮ᱾ ᱛᱚᱵᱮ ᱱᱤᱛᱚᱜ ᱫᱚ ᱯᱮᱲᱟ ᱠᱚ ᱟᱨ ᱞᱟᱹᱴᱩ ᱠᱚ ᱦᱤᱡᱩᱜ ᱠᱚ ᱮᱦᱚᱵ ᱮᱱᱟ, ᱟᱨ ᱱᱟᱣᱟ ᱵᱟᱹᱦᱩ ᱡᱟᱶᱟᱭ ᱫᱚ ᱞᱟᱹᱴᱩ ᱠᱚᱣᱟᱜ ᱦᱚᱸᱜᱼᱚ ᱱᱚᱝᱠᱟ ᱡᱟᱸᱜᱟ ᱛᱩᱱᱩᱢ ᱠᱟᱛᱮ ᱩᱱᱠᱩᱣᱟᱜ ᱵᱷᱚᱨ ᱠᱚ ᱦᱟᱛᱟᱣ ᱛᱟᱠᱚᱣᱟ᱾ ᱛᱚᱵᱮ ᱱᱤᱛᱚᱜ ᱫᱚ ᱢᱤᱫ ᱠᱟᱹᱴᱤᱡ ᱜᱟᱹᱨᱡᱟᱹ, ᱠᱚᱭ ᱜᱟᱹᱨᱡᱟᱹ ᱦᱩᱭ ᱠᱟᱛᱮ ᱱᱤᱛᱚᱜ ᱫᱚ ᱠᱩᱲᱤ ᱥᱮᱫ ᱨᱮᱱ ᱫᱚ ᱵᱤᱫᱟᱹ ᱠᱚ ᱦᱟᱛᱟᱣᱟ᱾ ᱟᱨ ᱠᱩᱲᱤ ᱥᱮᱫ ᱨᱮᱱ, ᱪᱮᱫᱟᱜ ᱪᱚᱝ ᱠᱩᱲᱤ ᱫᱚ ᱩᱱ ᱦᱤᱞᱳᱜ ᱜᱮᱠᱚ ᱟᱹᱜᱩ ᱟᱠᱟᱫᱮᱭᱟ, ᱚᱱᱟᱛᱮ ᱠᱩᱲᱤ ᱨᱮᱱ ᱟᱡ ᱜᱚᱜᱚ ᱫᱚ ᱵᱟᱭ ᱦᱮᱡ ᱯᱟᱲᱟᱣ ᱞᱮᱱᱟ ᱱᱤᱭᱚᱢ ᱞᱮᱠᱟᱛᱮ, ᱟᱨ ᱮᱴᱟᱜ ᱠᱚᱠᱚ ᱦᱮᱡ ᱟᱠᱟᱱᱟ᱾ ᱱᱤᱛᱚᱜ ᱫᱚ ᱩᱱᱠᱩ ᱵᱤᱫᱟᱹ ᱠᱚ ᱦᱟᱛᱟᱣᱟ, ᱟᱨ ᱵᱤᱫᱟᱹ ᱦᱟᱛᱟᱣ ᱠᱟᱛᱮ ᱜᱮ ᱩᱱᱠᱩ ᱫᱚᱠᱚ ᱪᱟᱞᱟᱣ ᱨᱩᱣᱟᱹᱲᱟ ᱟᱠᱚ ᱚᱲᱟᱜ ᱛᱮ᱾ ᱱᱤᱛᱚᱜ ᱫᱚ ᱠᱩᱲᱤ ᱥᱮᱫ ᱨᱮᱱ ᱵᱤᱫᱟᱹ ᱦᱩᱭᱱᱟ, ᱟᱫᱚ ᱚᱱᱟᱛᱮ ᱠᱚᱲᱟ ᱦᱚᱸ ᱛᱷᱚᱲᱟ ᱜᱟᱱᱮ ᱨᱟᱜ ᱠᱮᱫᱟ, ᱟᱫᱚ ᱠᱩᱲᱤ ᱢᱟᱭ ᱨᱟᱜ ᱜᱮᱭᱟ᱾ ᱟᱫᱚ ᱱᱩᱠᱩ ᱫᱚ ᱮᱢᱚᱜ ᱫᱚᱞ ᱨᱮᱱ ᱠᱟᱱᱟ ᱠᱚ, ᱟᱫᱚ ᱚᱱᱟᱛᱮ ᱱᱩᱠᱩᱣᱟᱜ ᱫᱚ ᱯᱩᱨᱟᱹ ᱰᱨᱮᱥ ᱟᱹᱰᱤ ᱢᱚᱡᱽ ᱛᱮᱠᱚ ᱦᱚᱨᱚᱜ ᱴᱷᱤᱠᱟ᱾ ᱟᱨ ᱪᱮᱫ, ᱫᱟᱠᱟ ᱩᱛᱩ ᱛᱮᱭᱟᱨ ᱠᱚᱫᱚ ᱦᱟᱱᱛᱮ ᱨᱮ ᱢᱮᱱᱟᱜ ᱠᱚᱣᱟ᱾ ᱟᱫᱚ ᱱᱤᱛᱚᱜ ᱫᱚ ᱟᱞᱮ ᱯᱟᱹᱨᱤ ᱞᱮ ᱡᱚᱢ ᱠᱟᱜ ᱞᱮᱜᱮ ᱱᱤᱛᱚᱜ ᱫᱚ᱾ ᱟᱫᱚ ᱱᱤᱛᱚᱜ ᱫᱚ ᱱᱟᱣᱟ ᱵᱟᱹᱦᱩ ᱱᱟᱣᱟ ᱡᱟᱶᱟᱭ ᱠᱤᱱ ᱮᱱᱮᱡᱚᱜ ᱠᱟᱱᱟ᱾ ᱟᱫᱚ ᱩᱱᱠᱤᱱᱟᱜ ᱮᱱᱮᱡ ᱛᱷᱚᱲᱟ ᱜᱟᱱ ᱤᱧ ᱩᱫᱩᱜ ᱟᱵᱚᱱ ᱞᱟᱹᱜᱤᱫ᱾ ᱫᱮᱞᱟ ᱥᱮ ᱦᱟᱱᱛᱮ ᱠᱤᱱ ᱵᱷᱤᱲᱟᱹᱣ ᱠᱟᱱᱟ᱾ ᱦᱮᱭ, ᱦᱮᱭ, ᱦᱮᱭ᱾ ᱦᱮᱭ᱾ ᱤᱱᱟᱹᱜ ᱠᱩᱲᱤ ᱛᱮᱠᱚ ᱮᱥᱮᱫ ᱪᱟᱵᱟᱣ ᱠᱟᱫᱤᱧᱟ, ᱤᱧ ᱫᱚ ᱮᱠᱮᱵᱟᱨᱮ ᱛᱟᱭᱱᱚᱢ ᱥᱮᱫ ᱨᱮ᱾ ᱩᱱᱠᱩ, ᱤᱧ ᱫᱚ ᱵᱚᱞᱮ ᱩᱱᱠᱩᱣᱟᱜ ᱫᱷᱟᱲᱟ ᱥᱮᱫ ᱨᱮ᱾ ᱟᱫᱚ ᱩᱯᱟᱹᱭ ᱵᱟᱹᱱᱩᱜᱼᱟ ᱵᱷᱟᱹᱭ, ᱯᱚᱴᱚᱜ ᱠᱟᱱᱟ ᱠᱚ᱾ ᱟᱫᱚ ᱤᱧ ᱫᱚ ᱱᱤᱛᱚᱜ ᱫᱚ ᱛᱟᱭᱱᱚᱢ ᱥᱮᱫ ᱨᱮᱜᱮ ᱛᱟᱦᱮᱱ ᱦᱩᱭᱩᱜ ᱛᱤᱧᱟᱹ, ᱪᱮᱫᱟᱜ ᱥᱮ ᱡᱟᱭᱜᱟ ᱵᱟᱹᱱᱩᱜᱼᱟ ᱦᱟᱱᱛᱮ᱾ ᱦᱟᱱᱮ ᱯᱮ ᱧᱮᱞ ᱫᱟᱲᱮᱭᱟᱜ ᱠᱟᱱᱟ᱾ ᱟᱞᱚ ᱠᱚ ᱜᱟᱹᱥᱤᱧ ᱠᱷᱟᱡ ᱜᱮ, ᱟᱨ ᱠᱷᱟᱡ ᱫᱚ ᱤᱧ ᱜᱚᱡᱚᱜ ᱟᱹᱧ ᱟᱨ ᱪᱮᱫ ᱱᱚᱣᱟ ᱠᱚᱱᱟ ᱨᱮᱫᱚ᱾ ᱱᱤᱛᱚᱜ ᱫᱚ ᱱᱟᱣᱟ ᱵᱟᱹᱦᱩ ᱡᱟᱶᱟᱭᱟᱜ ᱯᱷᱳᱴᱳ ᱥᱮᱥᱚᱱ ᱪᱟᱞᱟᱜ ᱠᱟᱱᱟ᱾ ᱟᱫᱚ ᱱᱚᱰᱮ ᱵᱷᱤᱰᱤᱭᱳᱜᱨᱟᱯᱷᱤ ᱠᱚ ᱢᱮᱱᱟᱜ ᱠᱚ ᱜᱮᱭᱟ᱾ ᱟᱫᱚ ᱢᱩᱨᱩᱠ ᱠᱤᱱ ᱞᱟᱸᱫᱟᱭᱮᱫᱟ, ᱪᱮᱫᱟᱜ ᱪᱚᱝ ᱟᱹᱰᱤ ᱨᱟᱹᱥᱠᱟᱹ ᱠᱤᱱ ᱵᱩᱡᱷᱟᱹᱣ ᱫᱟ ᱛᱷᱚᱨ᱾ ᱱᱚᱜᱼᱚᱭ 6:30ᱴᱟ ᱦᱩᱭᱱᱟ ᱟᱨ ᱯᱮᱲᱟ ᱠᱚ ᱦᱤᱡᱩᱜ ᱵᱷᱮᱫ ᱨᱮᱜᱮ ᱢᱮᱱᱟᱜ ᱠᱚᱣᱟ ᱟᱨ ᱤᱧ ᱦᱚᱸ ᱛᱷᱚᱲᱟ ᱜᱟᱱᱤᱧ ᱞᱟᱸᱜᱟᱭᱮᱱᱟ ᱟᱨ ᱵᱟᱹᱦᱩ ᱡᱟᱶᱟᱭ ᱩᱱᱠᱤᱱ ᱦᱚᱸ ᱵᱟᱱᱟ ᱦᱚᱲ ᱠᱤᱱ ᱞᱟᱸᱜᱟᱭᱮᱱᱟ᱾ ᱟᱫᱚ ᱛᱤᱱᱟᱹᱜ ᱜᱷᱟᱹᱲᱤᱡ ᱦᱟᱸᱜ ᱛᱟᱦᱮᱱ ᱦᱩᱭᱩᱜ ᱠᱟᱱᱟ, ᱟᱫᱚ ᱟᱨ ᱛᱷᱚᱲᱟ ᱜᱟᱱ ᱛᱟᱺᱜᱤ ᱦᱩᱭᱩᱜᱼᱟ ᱟᱨ ᱪᱮᱫ ᱩᱯᱟᱹᱭ ᱵᱟᱹᱱᱩᱜᱼᱟ ᱛᱷᱚᱨ ᱛᱤᱦᱤᱧ ᱞᱮᱠᱟᱱᱟᱜ ᱫᱤᱱ ᱨᱮᱫᱚ᱾ ᱦᱚᱲ ᱦᱤᱡᱩᱜ ᱵᱷᱮᱫ ᱨᱮᱜᱮ ᱢᱮᱱᱟᱜ ᱠᱚᱣᱟ ᱟᱨ ᱦᱚᱲ ᱢᱟᱱᱮ ᱵᱷᱤᱲ ᱨᱮᱜᱮ ᱢᱮᱱᱟᱜ ᱠᱚᱣᱟ ᱟᱨ ᱪᱮᱫ ᱟᱹᱣᱨᱤ ᱠᱚ ᱪᱟᱵᱟᱜᱼᱟ᱾ ᱟᱫᱚ ᱪᱮᱫ ᱞᱮᱠᱟ ᱞᱚᱞᱚ ᱠᱟᱱᱟ, ᱩᱱᱤ ᱠᱩᱲᱤ ᱫᱚ ᱧᱮᱞ ᱯᱮ ᱥᱮ, ᱰᱟᱵᱚᱞ ᱰᱟᱵᱚᱞ ᱯᱷᱮᱱᱮ ᱦᱟᱛᱟᱣ ᱠᱟᱫᱟ᱾ ᱚᱱᱮ ᱧᱮᱞ ᱯᱮ, ᱠᱟᱹᱴᱤᱡᱟᱜ ᱟᱨ ᱞᱟᱹᱴᱩᱣᱟᱜ᱾ ᱱᱚᱣᱟ ᱫᱚ ᱮᱠᱮᱵᱟᱨᱮ ᱦᱟᱸᱜ ᱢᱩᱪᱟᱹᱫ ᱮᱱᱮᱡ ᱠᱟᱱᱟ ᱱᱤᱛᱚᱜ ᱫᱚ ᱟᱨ ᱪᱮᱫ᱾ ᱦᱳᱭ, ᱱᱤᱛᱚᱜ 8ᱴᱟ ᱯᱟᱨᱚᱢᱮᱱᱟ ᱟᱨ ᱱᱤᱛᱚᱜ ᱫᱚ ᱪᱟᱵᱟᱜ ᱥᱮᱫ ᱦᱩᱭᱩᱜ ᱠᱟᱱᱟ ᱦᱟᱸᱜ᱾ ᱟᱫᱚ ᱮᱱ ᱨᱮᱦᱚᱸ ᱦᱚᱲ ᱱᱚᱜᱼᱚᱭ ᱱᱤᱛᱚᱜ ᱠᱚ ᱵᱤᱫᱟᱹ ᱠᱚ ᱦᱟᱛᱟᱣ ᱮᱫᱟ ᱛᱷᱚᱲᱟ ᱜᱟᱱ ᱩᱱᱠᱩ ᱵᱮᱱᱰ ᱯᱟᱨᱴᱤ ᱦᱚᱸ ᱱᱤᱛᱚᱜ ᱵᱤᱫᱟᱹ ᱠᱚ ᱦᱟᱛᱟᱣ ᱞᱟᱹᱜᱤᱫ᱾ ᱟᱫᱚ ᱞᱟᱥᱴ ᱮᱱᱮᱡ ᱞᱮ ᱮᱱᱮᱡ ᱮᱱᱟ᱾ ᱟᱫᱚ ᱦᱟᱱᱛᱮ ᱡᱚᱢ ᱧᱩ ᱛᱮᱭᱟᱨ ᱚᱱᱛᱮ ᱢᱟ ᱵᱟᱹᱧ ᱩᱫᱩᱜ ᱫᱟᱲᱮᱭᱟᱜ ᱵᱚᱱᱟ, ᱪᱮᱫᱟᱜ ᱪᱚᱝ ᱱᱚᱰᱮ ᱜᱮ ᱛᱟᱦᱮᱸ ᱦᱩᱭᱱᱟ ᱛᱷᱚᱨ᱾ ᱟᱫᱚ ᱱᱚᱜᱼᱚᱭ ᱱᱚᱝᱠᱟ ᱜᱮ ᱵᱷᱤᱰᱤᱭᱳᱧ ᱩᱫᱩᱜ ᱟᱫ ᱵᱚᱱᱟ᱾ ᱟᱨ ᱵᱤᱫᱟᱹ ᱢᱟ ᱮᱱᱟᱱ ᱨᱮᱜᱮ ᱠᱚ ᱵᱤᱫᱟᱹ ᱠᱚ ᱦᱟᱛᱟᱣ ᱠᱮᱫ ᱠᱩᱲᱤ ᱥᱮᱫ ᱨᱮᱱ ᱢᱟ᱾ ᱛᱚᱵᱮ ᱛᱤᱱᱟᱹᱜ ᱤᱧ ᱫᱟᱲᱮᱭᱟᱫᱟᱧ ᱩᱫᱩᱜ ᱟᱫ ᱵᱚᱱᱟ, ᱟᱨ ᱟᱯᱮᱭᱟᱜ ᱫᱩᱞᱟᱹᱲ ᱡᱮ ᱱᱤᱱᱟᱹᱜ ᱡᱤᱞᱤᱧ ᱯᱮ ᱧᱮᱞ ᱠᱮᱫᱟ, ᱚᱱᱟᱛᱮ ᱟᱹᱰᱤ ᱥᱟᱨᱦᱟᱣ ᱤᱧ ᱮᱢᱟᱯᱮ ᱠᱟᱱᱟ᱾ ᱱᱚᱝᱠᱟ ᱜᱮ ᱤᱧ ᱥᱟᱯᱳᱨᱴ ᱵᱟᱲᱮ ᱮᱢᱟᱣᱤᱧ ᱛᱟᱵᱚᱱ ᱯᱮ, ᱡᱟᱛᱮ ᱟᱯᱮ ᱞᱟᱹᱜᱤᱫ ᱢᱚᱡᱽ ᱢᱚᱡᱽ ᱵᱷᱤᱰᱤᱭᱳ ᱤᱧ ᱟᱹᱜᱩ ᱫᱟᱲᱮᱭᱟᱜ᱾ ᱱᱤᱛᱚᱜ ᱫᱚ ᱚᱸᱰᱮ ᱫᱚᱞᱮ ᱵᱟᱹᱜᱤᱭᱟᱜ ᱠᱟᱱᱟ, ᱟᱨ ᱪᱮᱫ ᱱᱤᱛᱚᱜ ᱫᱚ ᱦᱟᱱᱛᱮ, ᱪᱮᱫ ᱠᱚ ᱚᱱᱟ ᱵᱤᱫᱟᱹᱜ ᱥᱮᱫ ᱜᱮ᱾ ᱱᱩᱠᱩ ᱠᱚᱜᱮ ᱠᱚ ᱛᱟᱦᱮᱸ ᱠᱟᱱᱟ ᱦᱟᱱᱮ ᱦᱟᱱᱟ ᱨᱚᱝᱡᱟᱞᱤ ᱠᱮᱴᱟᱨᱤᱝ ᱜᱨᱩᱯ᱾ ᱟᱫᱚ ᱱᱩᱠᱩ ᱧᱮᱞ ᱠᱚᱯᱮ ᱛᱤᱱᱟᱹᱜ ᱢᱚᱡᱽ᱾ ᱛᱤᱱᱟᱹᱜ ᱢᱚᱡᱽ ᱥᱟᱯᱲᱟᱣ ᱠᱟᱛᱮ ᱠᱚ, ᱟᱨ ᱱᱤᱛᱚᱜ ᱫᱚ ᱱᱩᱠᱩ ᱯᱟᱹᱨᱤ ᱠᱚ ᱡᱚᱢ ᱮᱫᱟ, ᱟᱨ ᱚᱸᱰᱮ ᱢᱮᱱᱟᱜ ᱠᱚᱣᱟ, ᱟᱨ ᱱᱤᱛᱚᱜ ᱫᱚ ᱦᱟᱱᱛᱮ, ᱟᱨ ᱱᱤᱛᱚᱜ ᱫᱚ ᱢᱩᱪᱟᱹᱫ ᱨᱮᱱᱟᱜ ᱟᱞᱮ ᱦᱚᱸᱞᱮ ᱡᱚᱢᱟ, ᱟᱨ ᱪᱮᱫ, ᱟᱫᱚ ᱦᱟᱯᱮ ᱞᱮ ᱫᱩᱲᱩᱵ ᱞᱮᱱ ᱜᱮ ᱟᱨ ᱞᱮ ᱡᱚᱢᱟ ᱦᱟᱸᱜ᱾ ᱦᱮᱸ, ᱛᱚᱵᱮ ᱱᱤᱛᱚᱜ ᱫᱚ ᱞᱟᱥᱴ ᱨᱮ ᱫᱟᱠᱟ ᱞᱮ ᱡᱚᱢ ᱮᱫᱟ, ᱟᱨ ᱱᱩᱭ ᱢᱮᱱᱟᱭᱟ, ᱱᱩᱭ ᱫᱚ ᱤᱧ ᱨᱮᱱ ᱯᱟᱨᱴᱱᱟᱨ ᱮ ᱦᱩᱭᱩᱜ ᱠᱟᱱᱟ, ᱟᱨ ᱪᱮᱫ᱾ ᱟᱫᱚ ᱱᱤᱛᱚᱜ ᱫᱚ ᱡᱚᱢ ᱠᱟᱛᱮ ᱜᱮ ᱟᱨᱵᱚᱱ ᱧᱟᱯᱟᱢᱟ ᱦᱟᱸᱜ᱾ ᱛᱚᱵᱮ ᱱᱤᱛᱚᱜ ᱫᱚ ᱠᱚᱭ ᱜᱤᱨᱡᱟᱹ ᱦᱩᱭ ᱠᱟᱛᱮ ᱜᱮ ᱯᱮᱲᱟ ᱠᱚ ᱟᱨ ᱯᱟᱥᱴᱚᱨ ᱠᱚᱣᱟᱜ ᱵᱤᱫᱟᱹ ᱦᱩᱭᱩᱜ ᱠᱟᱱᱟ᱾ ᱟᱫᱚ ᱦᱚᱸᱜᱼᱚ ᱱᱚᱣᱟ ᱠᱚ ᱠᱟᱱᱟ ᱪᱤᱢᱟᱹᱱ, ᱟᱫᱚ ᱟᱫᱚᱢᱟᱜ ᱫᱚᱠᱚ ᱵᱷᱚᱨᱟᱣ ᱠᱮᱫᱟ᱾ ᱟᱫᱚ ᱱᱚᱣᱟ ᱠᱚ ᱠᱟᱱᱟ, ᱦᱚᱸᱜᱼᱚᱭ ᱱᱚᱰᱮ ᱢᱮᱱᱟᱜᱼᱟ, ᱟᱨᱦᱚᱸ ᱮᱴᱟᱜ ᱨᱮᱦᱚᱸ ᱢᱮᱱᱟᱜᱼᱟ᱾ ᱟᱫᱚ ᱱᱤᱛᱚᱜ ᱫᱚ ᱛᱚᱵᱮ ᱤᱧ ᱦᱚᱸᱜᱼᱚᱭ ᱰᱨᱮᱥ ᱤᱧ ᱵᱚᱫᱚᱞ ᱮᱱᱟ ᱛᱷᱚᱲᱟ ᱜᱟᱱ, ᱟᱨ ᱫᱚ ᱠᱚᱠᱲᱟᱡᱷᱟᱨ ᱤᱧ ᱪᱟᱞᱟᱜ ᱤᱧ ᱨᱩᱢ ᱛᱮ᱾ ᱟᱫᱚ ᱛᱤᱱᱟᱹᱜ ᱤᱧ ᱫᱟᱲᱮᱭᱟᱫᱟ ᱤᱧ ᱩᱫᱩᱜ ᱟᱵᱚᱱᱟ᱾ ᱟᱨ ᱪᱮᱫ ᱠᱚ ᱢᱮᱱᱟ, ᱚᱠᱚᱭ ᱩᱱᱠᱩ ᱠᱮᱢᱮᱨᱟ ᱣᱟᱞᱟ ᱫᱚᱠᱚ ᱦᱟᱛᱟᱣ ᱞᱮᱫᱟ 15,000, ᱟᱨ ᱛᱤᱱᱟᱹᱜ ᱫᱚ ᱱᱩᱠᱤᱱᱟᱜ ᱪᱤᱢᱟᱹᱱ ᱨᱟᱠᱟᱵ ᱞᱮᱱ, ᱚᱱᱟ ᱫᱚ 1 ᱞᱟᱠᱷ ᱠᱷᱚᱱ ᱦᱚᱸ ᱪᱮᱛᱟᱱ ᱮᱱᱟ, ᱵᱟᱹᱲᱛᱤᱭᱮᱱᱟ᱾ ᱟᱹᱰᱤ ᱠᱟᱡᱟᱠ ᱜᱮ, ᱢᱟᱱᱮ ᱤᱧ ᱫᱚ ᱟᱹᱰᱤ ᱟᱥᱚᱨᱤᱛ ᱜᱤᱧ ᱵᱩᱡᱷᱟᱹᱣ ᱠᱮᱫᱟ᱾ ᱟᱨ ᱪᱮᱫ, ᱛᱚᱵᱮ ᱟᱯᱮ ᱫᱩᱞᱟᱹᱲ ᱯᱮ ᱮᱢᱟᱫᱤᱧ ᱛᱮ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱛᱚᱵᱮ ᱵᱷᱤᱰᱤᱭᱳ ᱫᱚ ᱱᱮᱸᱰᱮ ᱜᱤᱧ ᱢᱩᱪᱟᱹᱫᱟ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱸᱰᱮ ᱜᱮ, ᱡᱚᱛᱚ ᱠᱚ ᱡᱚᱦᱟᱨ᱾ बिखाया गेंखानाय रावनिबो नङा नोंनि थाखायल'। खन्थाइ लिरो आङो नोंनि बेवहाय दङ।